ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱚᱠᱟ ᱥᱤᱵᱩ ᱥᱚᱨᱮᱱ, ᱱᱩᱭ ᱥᱤᱵᱩ ᱥᱚᱨᱮᱱ ᱜᱮ ᱚᱠᱟ ᱫᱚ ᱥᱟᱱᱛᱟᱞ ᱠᱚ ᱛᱟᱞᱟᱨᱮ ᱢᱟᱦᱟᱡᱚᱱ ᱠᱚ ᱦᱚᱛᱮ ᱛᱮ ᱨᱚᱰᱚᱡ ᱠᱚᱪᱞᱚᱱ ᱜᱟᱸᱡᱚᱱ ᱪᱟᱞᱟᱜ ᱠᱟᱱ ᱛᱟᱦᱮᱸᱱ ᱟᱨ ᱠᱚ ᱥᱤᱵᱟᱹᱲᱟᱜ ᱠᱚ ᱛᱟᱦᱮᱸᱱ, ᱱᱩᱭ ᱥᱤᱵᱩ ᱥᱚᱨᱮᱱ ᱜᱮ ᱢᱤᱫ ᱟᱱᱫᱳᱞᱚᱱᱮ ᱪᱟᱞᱟᱣ ᱞᱮᱫᱟ ᱟᱨ ᱜᱚᱴᱟ ᱜᱮ ᱪᱟᱞᱟᱣ ᱠᱟᱛᱮᱫ ᱦᱚᱲᱮ ᱡᱟᱜᱽᱣᱟᱨ ᱞᱮᱫ ᱠᱚᱣᱟᱭ, ᱮᱵᱷᱮᱱ ᱞᱮᱫ ᱠᱚᱣᱟᱭ᱾ ᱟᱨ ᱱᱚᱝᱠᱟ ᱞᱮᱠᱟᱛᱮ ᱥᱟᱱᱛᱟᱞ ᱠᱚ ᱢᱟᱦᱟᱡᱚᱱ ᱯᱨᱚᱛᱷᱟ ᱠᱷᱚᱡ ᱮ ᱵᱟᱧᱪᱟᱣ ᱞᱮᱫ ᱠᱚᱣᱟ᱾ ᱱᱩᱭᱟᱜ ᱠᱟᱹᱢᱤ ᱫᱚ ᱟᱹᱰᱤ ᱜᱮ ᱟᱥᱟᱢᱵᱷᱮᱲ ᱜᱮᱭᱟ ᱥᱮ ᱟᱛᱷᱟᱱᱛᱟᱨ ᱠᱟᱹᱢᱤ ᱜᱮ ᱛᱟᱦᱮᱸ ᱠᱟᱱᱟ᱾ ᱟᱨ ᱱᱤᱛᱚᱜ ᱱᱩᱭ ᱥᱤᱵᱩ ᱥᱚᱨᱮᱱ ᱜᱮ ᱟᱭᱢᱟ ᱨᱚᱠᱚᱢ ᱢᱩᱥᱠᱤᱞᱟᱜ ᱨᱮ ᱨᱟᱡᱽᱱᱤᱛᱤ ᱯᱟᱨᱴᱤ ᱠᱚ ᱦᱚᱛᱮ ᱛᱮ ᱱᱩᱭ ᱠᱚ ᱢᱩᱥᱠᱤᱞ ᱨᱮᱠᱚ ᱡᱷᱟᱹᱞᱤᱭᱮᱫᱮ ᱠᱟᱱᱟ᱾ ᱚᱠᱟ ᱠᱷᱚᱵᱚᱨ ᱠᱟᱜᱚᱡᱽ ᱦᱚᱛᱮ ᱛᱮ ᱵᱟᱰᱟᱭ ᱟᱠᱟᱱ ᱡᱮ ᱥᱤᱵᱩ ᱥᱚᱨᱮᱱᱟᱜ ᱚᱠᱟ ᱥᱚᱢᱯᱚᱛᱤ, ᱱᱚᱣᱟ ᱥᱚᱢᱯᱚᱛᱤ ᱠᱷᱚᱱ ᱚᱠᱟ ᱦᱩᱭᱩᱜ ᱡᱟᱹᱨᱩᱲ, ᱚᱱᱟ ᱠᱷᱚᱱ ᱡᱟᱹᱥᱛᱤ ᱥᱚᱢᱯᱚᱛᱤ ᱢᱮᱱᱟᱜ ᱛᱟᱭᱟ᱾ ᱟᱨ ᱱᱩᱭ ᱫᱚ ᱵᱷᱨᱚᱥᱴᱟᱪᱟᱨ ᱨᱮᱭᱟᱜ ᱫᱩᱥᱤ ᱨᱮ ᱱᱩᱭ ᱠᱚ ᱢᱮᱛᱟᱭ ᱠᱟᱱᱟ᱾ ᱟᱨ ᱱᱚᱝᱠᱟ ᱞᱮᱠᱟᱛᱮ ᱱᱩᱭᱟᱜ ᱥᱤᱵᱤᱟᱭ ᱡᱟᱸᱪ ᱦᱩᱭᱩᱜᱼᱟ᱾ ᱱᱚᱣᱟ ᱫᱚ 2020 ᱨᱮ ᱚᱠᱚᱭ ᱧᱩᱛᱩᱢᱟᱱᱤᱡ ᱥᱮ ᱱᱟᱢᱰᱟᱠ ᱵᱤᱡᱮᱯᱤ ᱯᱟᱨᱴᱤ ᱨᱮᱱ ᱜᱳᱰᱰᱟ ᱥᱟᱝᱥᱟᱫ ᱱᱤᱥᱤᱠᱟᱱᱛ ᱫᱩᱵᱮ ᱱᱚᱣᱟᱭ ᱥᱤᱠᱟᱭᱚᱛ ᱟᱠᱟᱫ ᱛᱟᱦᱮᱸ ᱠᱟᱱᱟ ᱡᱮ ᱥᱤᱵᱩ ᱥᱚᱨᱮᱱᱟᱜ ᱟᱭ ᱠᱷᱚᱡ ᱡᱟᱹᱥᱛᱤ ᱥᱚᱢᱯᱚᱛᱤ ᱢᱮᱱᱟᱜ ᱛᱟᱭᱟ ᱟᱨ ᱱᱚᱝᱠᱟ ᱞᱮᱠᱟᱨᱮ ᱱᱩᱭ ᱵᱷᱨᱚᱥᱴᱟᱪᱟᱨ ᱨᱮ ᱠᱟᱹᱢᱤᱭᱮᱫ ᱠᱟᱱᱟ ᱟᱨ ᱱᱚᱣᱟ ᱜᱮ ᱩᱱᱤᱭᱟᱜ ᱡᱟᱸᱪ ᱦᱩᱭᱩᱜ, ᱱᱚᱣᱟ ᱢᱮᱱ ᱞᱮᱫᱟ᱾ ᱟᱨ ᱱᱚᱝᱠᱟ ᱞᱮᱠᱟᱛᱮ ᱱᱚᱣᱟ ᱚᱠᱟ ᱞᱳᱠᱯᱟᱞ, ᱱᱩᱭ ᱞᱳᱠᱯᱟᱞ ᱫᱚ CBI ᱴᱷᱮᱡ ᱱᱚᱣᱟᱭ ᱦᱩᱠᱩᱢ ᱠᱮᱫᱟ᱾ ᱟᱨ ᱦᱩᱠᱩᱢ ᱠᱟᱛᱮᱫ 6 ᱢᱟᱹᱦᱱᱟᱹ ᱵᱷᱤᱛᱨᱤ ᱨᱮ ᱱᱚᱣᱟ CBI ᱡᱟᱸᱪ ᱦᱩᱭ ᱥᱟᱹᱛᱟᱹᱜ, ᱱᱚᱣᱟ ᱨᱮᱭᱟᱜ ᱮ ᱢᱮᱱ ᱠᱮᱫᱟ᱾ ᱱᱚᱰᱮᱧ ᱞᱟᱹᱭ ᱛᱚᱨᱟ ᱟᱯᱮ ᱠᱟᱱᱟ, ᱞᱳᱠᱯᱟᱞ ᱫᱚ ᱪᱮᱫ ᱠᱟᱱᱟ? ᱞᱳᱠᱯᱟᱞ ᱫᱚ ᱥᱚᱝᱥᱠᱨᱤᱛ ᱥᱟᱵᱟᱫ ᱠᱷᱚᱡ ᱦᱮᱡ ᱟᱠᱟᱱᱟ, ᱞᱳᱠᱯᱟᱞᱟ᱾ ᱞᱳᱠ ᱢᱟᱱᱮ ᱦᱚᱲ, ᱟᱨ ᱯᱟᱞᱟ ᱢᱟᱱᱮ ᱩᱱᱠᱩ ᱧᱮᱞ ᱛᱚᱫᱟᱨᱚᱛ ᱥᱮ ᱫᱮᱠᱷᱵᱷᱟᱞ᱾ ᱟᱨ ᱱᱚᱝᱠᱟ ᱞᱮᱠᱟᱛᱮ ᱱᱚᱣᱟ ᱞᱳᱠᱯᱟᱞ ᱨᱮᱭᱟᱜ ᱤᱝᱨᱮᱡᱤ ᱢᱟᱱᱮ ᱫᱚ ᱚᱢᱵᱩᱰᱥᱢᱮᱱ ᱠᱚ ᱢᱮᱛᱟᱜ ᱠᱟᱱᱟ᱾ ᱟᱨ ᱦᱚᱸᱜᱼᱚᱭ ᱚᱠᱟ ᱥᱤᱵᱩ ᱥᱚᱨᱮᱱᱟᱜ ᱱᱚᱣᱟ ᱡᱟᱸᱪ ᱠᱚ ᱢᱮᱱ ᱟᱠᱟᱫ ᱥᱮ 6 ᱢᱟᱹᱦᱱᱟᱹ ᱨᱮ ᱠᱚᱢᱯᱞᱤᱴᱚᱜ ᱨᱮᱭᱟᱜ ᱠᱚ ᱦᱩᱠᱩᱢ ᱠᱚ ᱮᱢ ᱟᱠᱟᱫ, ᱢᱮᱱᱠᱷᱟᱱ ᱛᱤᱱᱟᱹᱜ ᱱᱚᱝᱠᱟᱱ ᱟᱹᱫᱤᱵᱟᱹᱥᱤ ᱠᱚ ᱛᱟᱞᱟ ᱨᱮᱜᱮ ᱱᱚᱝᱠᱟᱱᱟᱜ ᱡᱟᱸᱪ ᱥᱮ ᱱᱚᱝᱠᱟᱱᱟᱜ ᱠᱚ ᱢᱮᱱᱮᱫ ᱠᱟᱱᱟ ᱡᱮ ᱵᱷᱨᱚᱥᱴᱟᱪᱟᱨ ᱫᱟᱭ, ᱮᱢᱟᱱ ᱫᱟᱭ, ᱢᱮᱱᱠᱷᱟᱱ ᱮᱴᱟᱜ ᱮᱴᱟᱜ ᱯᱟᱨᱴᱤ ᱨᱮᱱ ᱦᱚᱲ, BJP ᱮᱢᱟᱱ ᱯᱟᱨᱴᱤ ᱨᱮᱱ ᱦᱚᱸ ᱱᱚᱝᱠᱟ ᱟᱭᱢᱟ ᱠᱚ ᱜᱷᱚᱴᱟᱞᱟᱣ ᱠᱟᱫᱟ, ᱢᱮᱱᱠᱷᱟᱱ ᱩᱱᱠᱩ ᱛᱟᱞᱟᱨᱮ ᱪᱮᱫᱟᱜ ᱱᱚᱣᱟ ᱡᱟᱸᱪ ᱵᱟᱝ ᱦᱩᱭᱩᱜ ᱠᱟᱱᱟ? ᱪᱮᱫᱟᱜ ᱡᱮ ᱩᱱᱠᱩ ᱫᱚ ᱵᱷᱨᱚᱥᱴᱟᱪᱟᱨ ᱠᱚ ᱠᱟᱹᱢᱤᱭᱮᱫ ᱨᱮᱦᱚᱸ ᱩᱱᱠᱩ ᱫᱚ ᱴᱷᱤᱠ ᱜᱮᱭᱟ? ᱡᱟᱹᱥᱛᱤ ᱠᱟᱭ ᱱᱚᱝᱠᱟ ᱧᱮᱞᱚᱜ ᱠᱟᱱᱟ ᱡᱮ ᱟᱹᱫᱤᱵᱟᱹᱥᱤ ᱠᱚ ᱛᱟᱞᱟ ᱨᱮᱜᱮ ᱱᱚᱝᱠᱟᱱᱟᱜ ᱠᱟᱹᱱᱩᱱ ᱫᱚᱠᱚ ᱞᱟᱜᱟᱣᱮᱫ ᱠᱟᱱᱟ, ᱢᱮᱱᱠᱷᱟᱱ ᱮᱴᱟᱜ ᱯᱚᱨ ᱡᱟᱹᱛ ᱱᱚᱝᱠᱟ ᱟᱭᱢᱟ ᱨᱚᱠᱚᱢ ᱵᱷᱨᱚᱥᱴᱟᱪᱟᱨ ᱠᱚ ᱠᱟᱹᱢᱤ ᱠᱟᱫᱟ ᱥᱮᱠᱚ ᱠᱟᱹᱢᱤᱭᱮᱫ ᱠᱟᱱᱟ, ᱢᱮᱱᱠᱷᱟᱱ ᱩᱱᱠᱩ ᱪᱮᱛᱟᱱ ᱨᱮ ᱡᱟᱦᱟᱱᱟᱜ ᱡᱟᱸᱪ ᱮᱢᱟᱱ ᱵᱟᱝ ᱦᱩᱭᱩᱜ ᱠᱟᱱᱟ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱱᱚᱣᱟ ᱞᱮᱠᱟᱛᱮ ᱵᱩᱡᱷᱟᱹᱜ ᱠᱟᱱᱟ ᱚᱠᱚᱭ ᱠᱚᱢᱡᱳᱨ ᱥᱮ ᱞᱮᱵᱲᱮᱡ ᱥᱮ ᱯᱚᱥᱲᱟᱭᱮᱫ ᱠᱚᱣᱟ ᱠᱚ, ᱢᱮᱱᱠᱷᱟᱱ ᱟᱹᱫᱤᱵᱟᱹᱥᱤ ᱱᱤᱛ ᱦᱟᱹᱵᱤᱡ ᱠᱚ ᱯᱚᱥᱲᱟ ᱦᱚᱪᱚᱜ ᱠᱟᱱᱟ᱾ ᱱᱤᱛᱚᱜ ᱞᱟᱹᱴᱩ ᱞᱟᱹᱴᱩ ᱦᱩᱫᱟᱹ ᱨᱮ ᱢᱮᱱᱟᱜ ᱠᱚ ᱨᱮᱦᱚᱸ ᱟᱹᱫᱤᱵᱟᱹᱥᱤ ᱠᱚ ᱯᱚᱥᱲᱟ ᱦᱚᱪᱚᱜ ᱠᱟᱱᱟ᱾ ᱪᱮᱫᱟᱜ ᱠᱚ ᱯᱚᱥᱲᱟ ᱦᱚᱪᱚᱜ ᱠᱟᱱᱟ? ᱱᱚᱣᱟ ᱜᱮ ᱫᱩᱠ ᱨᱮᱭᱟᱜ ᱠᱟᱛᱷᱟ᱾ ᱟᱫᱚ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟ᱾ ᱢᱟ ᱥᱟᱱᱟᱢ ᱠᱚ ᱡᱚᱦᱟᱨ᱾